ᱩᱱᱠᱩ ᱵᱟᱠᱚ ᱞᱟᱹᱭᱟ, ᱩᱱᱠᱩ ᱵᱷᱩᱛ ᱵᱚᱦᱚᱜ ᱦᱚᱲ ᱠᱚᱜᱮ ᱚᱱᱠᱟ ᱫᱚᱠᱚ ᱩᱭᱦᱟᱹᱨᱟ᱾ ᱱᱩᱠᱩ ᱢᱟᱱᱮ ᱡᱟᱦᱟᱸᱭᱟᱜ ᱵᱚᱦᱚᱜ ᱨᱮ ᱪᱮᱫ ᱦᱚᱸ ᱵᱟᱭ ᱛᱟᱦᱮᱱᱟ, ᱩᱱᱠᱩ ᱫᱤᱠᱩᱣᱟᱜ ᱠᱟᱛᱷᱟ ᱛᱮ ᱱᱩᱠᱩ ᱜᱩᱨᱤᱡ ᱛᱟᱠᱚ ᱵᱚᱦᱚᱜ ᱨᱮ ᱢᱮᱱᱟᱜᱼᱟ, ᱚᱱᱠᱟᱱ ᱦᱚᱲ ᱠᱚᱠᱚ ᱩᱭᱦᱟᱹᱨᱮᱜᱼᱟ ᱚᱱᱟ ᱫᱚ᱾ ᱟᱨ ᱚᱱᱠᱟᱜᱮ ᱱᱤᱛᱚᱜ ᱯᱨᱟᱭᱢᱟᱨᱤ ᱴᱩ ᱠᱟᱣᱩᱱᱥᱤᱞ ᱱᱟᱦᱟᱜ ᱡᱟᱦᱟᱸ ᱛᱟᱵᱚ ᱵᱟᱹᱠᱤ ᱢᱮᱱᱟᱜᱼᱟ, ᱡᱟᱦᱟᱸ ᱱᱤᱛᱚᱜ ᱯᱩᱨᱟᱹ ᱵᱚ ᱫᱟᱹᱵᱤ ᱟᱠᱟᱫᱼᱟ, ᱥᱚᱨᱠᱟᱨ ᱢᱟᱱᱮ ᱯᱩᱨᱟᱹ ᱱᱟᱦᱟᱜ ᱵᱚ ᱦᱤᱞᱟᱹᱣ ᱟᱠᱟᱫᱟ, ᱦᱤᱞᱟᱹᱣ ᱫᱚ ᱠᱟᱱᱟ᱾ ᱢᱚᱫᱚᱨ ᱴᱟᱝ ᱠᱟᱛᱷᱟ ᱨᱮ ᱟᱹᱰᱤᱜᱟᱱ ᱦᱚᱲ ᱢᱟᱱᱮ ᱵᱟᱠᱚ ᱵᱩᱡᱷᱟᱹᱣᱟ ᱢᱚᱫᱚᱨ ᱴᱟᱝ ᱫᱚ ᱪᱮᱫ ᱠᱟᱱᱟ, ᱵᱟᱝ ᱢᱟᱛᱨᱩ ᱵᱷᱟᱥᱟ ᱫᱚ ᱪᱮᱫ ᱠᱟᱱᱟ, ᱟᱹᱰᱤᱜᱟᱱ ᱦᱚᱲ ᱵᱟᱠᱚ ᱵᱩᱡᱷᱟᱹᱣᱟ᱾ ᱢᱟᱛᱨᱩ ᱵᱷᱟᱥᱟ ᱫᱚ ᱚᱱᱟ ᱠᱟᱱᱟ, ᱡᱟᱱᱟᱢ ᱠᱷᱚᱱ ᱡᱟᱦᱟᱸᱢ ᱪᱮᱫᱚᱜᱼᱟ, ᱵᱟᱝ ᱡᱟᱦᱟᱸ ᱡᱟᱹᱛᱤ ᱨᱮᱢ ᱡᱟᱱᱟᱢᱚᱜᱼᱟ, ᱵᱟᱝ ᱟᱭᱳ ᱜᱤᱫᱽᱨᱟᱹ ᱠᱷᱚᱱ ᱡᱟᱦᱟᱸ ᱵᱷᱟᱥᱟᱭ ᱪᱮᱫ ᱢᱮᱭᱟ, ᱟᱭᱳ ᱡᱟᱦᱟᱸ ᱟᱲᱟᱝ ᱮ ᱪᱮᱫ ᱢᱮᱭᱟ, ᱚᱱᱟ ᱟᱲᱟᱝ ᱜᱮ ᱟᱭᱳ ᱟᱲᱟᱝ, ᱵᱟᱝ ᱢᱚᱫᱚᱨ ᱴᱚᱝ, ᱵᱟᱝ ᱢᱟᱛᱨᱩ ᱵᱷᱟᱥᱟ ᱠᱚ ᱢᱮᱛᱟᱜᱼᱟ᱾ ᱟᱹᱞᱤᱧ ᱡᱚᱜᱚᱱᱱᱟᱛᱷ ᱦᱮᱢᱵᱨᱚᱢ, ᱟᱨ ᱟᱹᱞᱤᱧ ᱫᱚ ᱡᱮᱞᱟ ᱯᱮᱥᱟ ᱠᱳᱚᱨᱰᱤᱱᱮᱥᱚᱱ ᱠᱚᱢᱤᱴᱤ ᱨᱤᱱᱤᱡ ᱵᱞᱚᱠ ᱠᱳᱚᱨᱰᱤᱱᱮᱴᱚᱨ ᱦᱤᱥᱟᱹᱵ ᱛᱮ ᱢᱮᱱᱟᱜ ᱞᱤᱧᱟ ᱡᱚᱥᱤᱯᱩᱨ ᱨᱮ᱾ ᱟᱫᱚ ᱜᱚᱢᱠᱮ, ᱛᱮᱦᱮᱧ ᱠᱩᱠᱞᱤ ᱟᱹᱵᱤᱱ ᱴᱷᱮᱱ ᱱᱚᱝᱠᱟᱱᱟᱜ ᱠᱩᱠᱞᱤ ᱛᱮᱨᱟᱝ ᱥᱟᱱᱟ ᱠᱟᱱᱟ᱾ ᱛᱮᱦᱮᱧ ᱥᱟᱱᱛᱟᱲ ᱠᱚ ᱢᱩᱫᱽᱨᱮ ᱵᱟᱝᱠᱷᱟᱱ ᱛᱮᱦᱮᱧ ᱥᱟᱱᱛᱟᱲ ᱠᱚᱣᱟᱜ ᱥᱟᱶᱛᱟ ᱨᱮ ᱥᱟᱱᱛᱟᱲ ᱯᱟᱹᱨᱥᱤ ᱛᱮ ᱨᱚᱲ ᱠᱟᱱ ᱦᱚᱲ ᱠᱚ ᱞᱟᱹᱜᱤᱫ ᱥᱮᱪᱮᱫ ᱚᱠᱟ ᱰᱟᱦᱟᱨ ᱛᱮ ᱰᱟᱦᱟᱨᱟᱣ ᱠᱟᱱᱟ, ᱪᱮ ᱥᱮᱪᱮᱫ ᱨᱮᱱᱟᱝ ᱞᱟᱦᱟ ᱛᱤᱱᱟᱹᱧ ᱜᱮ ᱞᱟᱦᱟ ᱠᱟᱱᱟ, ᱟᱹᱵᱤᱱᱟᱜ ᱧᱮᱞ ᱞᱮᱠᱟᱛᱮ ᱚᱠᱟ ᱞᱮᱠᱟ ᱵᱤᱱ ᱧᱮᱞᱮᱫᱼᱟ? ᱞᱟᱦᱟᱜ ᱠᱟᱛᱷᱟ ᱞᱟᱹᱭ ᱞᱮᱠᱷᱟᱱ ᱢᱟ ᱞᱟᱦᱟᱜ ᱠᱟᱱ ᱜᱮᱭᱟ ᱟᱹᱰᱤ ᱪᱮᱦᱨᱟ ᱜᱮ᱾ ᱟᱵᱚ ᱡᱟᱦᱟᱸ ᱞᱮᱠᱟ ᱱᱤᱛᱚᱝ ᱢᱟᱱᱮ ᱟᱵᱚ ᱩᱭᱦᱟᱹᱨ ᱦᱤᱥᱟᱹᱵ ᱛᱮ ᱵᱚᱱ ᱧᱮᱞ ᱠᱷᱟᱱ, 5 ᱥᱮᱨᱢᱟ ᱢᱟᱲᱟᱝ ᱵᱚ ᱩᱭᱦᱟᱹᱨ ᱠᱷᱟᱱ, 5 ᱥᱮᱨᱢᱟ ᱢᱟᱲᱟᱝ ᱨᱮᱫᱚ ᱠᱚᱞᱮᱡᱽ ᱠᱚᱨᱮ ᱦᱚᱸ ᱵᱟᱝ ᱯᱟᱲᱦᱟᱜ ᱠᱟᱱ ᱛᱟᱦᱮᱸᱫ, ᱢᱟᱱᱮ ᱟᱹᱰᱤ ᱞᱤᱢᱤᱴᱮᱰ᱾ ᱟᱵᱚ ᱡᱟᱦᱟᱸ ᱞᱮᱠᱟ ᱱᱚᱨᱛᱷ ᱳᱰᱤᱥᱟ ᱤᱭᱩᱱᱤᱵᱷᱟᱨᱥᱤᱴᱤ ᱩᱱ ᱡᱚᱠᱷᱚᱱ ᱫᱚ ᱛᱟᱦᱮᱸ ᱠᱟᱱᱟ ᱱᱚᱣᱟ MSCBEd ᱫᱚ, ᱟᱨ ᱡᱟᱦᱟᱸ ᱚᱴᱳᱱᱚᱢᱟᱥ ᱢᱮᱱᱟᱜᱼᱟ ᱱᱤᱛᱚᱝ, ᱦᱳᱭ, MPC autonomous college, ᱤᱱᱟᱹ ᱠᱚᱨᱮ ᱜᱮ ᱪᱟᱹᱞᱩᱜ ᱠᱟᱱ ᱛᱟᱦᱮᱸᱫ᱾ ᱟᱨ ᱚᱱᱟ ᱯᱚᱨᱮ ᱯᱚᱨᱮ ᱡᱟᱦᱟᱸ ᱟᱵᱚ ᱥᱚᱢᱵᱚᱞᱯᱩᱨ ᱤᱭᱩᱱᱤᱵᱷᱟᱨᱥᱤᱴᱤ ᱨᱮ MPhil ᱠᱚ ᱨᱮ, PG ᱠᱚᱨᱮ ᱚᱱᱠᱟ ᱢᱤᱫᱴᱟᱝ ᱤᱞᱮᱠᱴᱤᱵᱷ ᱠᱚ ᱛᱟᱦᱮᱸᱭᱮᱱᱟ, ᱤᱱᱟᱹᱜ ᱫᱷᱟᱨᱟ ᱜᱮ ᱛᱟᱦᱮᱸ ᱠᱟᱱᱟ᱾ ᱱᱤᱛᱚᱜ ᱡᱩᱫᱤ ᱵᱚᱱ ᱧᱮᱞᱟ, ᱮᱱᱠᱷᱟᱱ ᱟᱵᱚ ᱢᱚᱭᱩᱨᱵᱷᱚᱸᱡᱽ ᱨᱮ ᱯᱟᱠᱷᱟᱯᱟᱠᱷᱤ ᱡᱚᱛᱚ ᱠᱚᱞᱮᱡᱽ ᱨᱮ MIL ᱤᱫᱤ ᱜᱟᱱᱚᱜ ᱠᱟᱱᱟ᱾ ᱟᱨ ᱪᱟᱨ ᱯᱟᱸᱪᱴᱤ ᱠᱚᱞᱮᱡᱽ ᱨᱮ ᱚᱱᱟᱨᱥ ᱠᱚᱦᱚᱸ ᱠᱷᱩᱞᱟᱹᱣ ᱩᱛᱟᱹᱨ ᱮᱱᱟ, ᱡᱟᱦᱟᱸ ᱞᱮᱠᱟ ᱚᱱᱟ ᱩᱫᱽᱲᱟ ᱥᱮᱫ ᱠᱚᱵᱚ ᱢᱮᱱᱟ, ᱵᱟᱠᱷᱟᱱ ᱱᱚᱰᱮ ᱵᱟᱹᱨᱯᱟᱫᱟ ᱨᱮᱦᱚᱸ ᱱᱟᱣᱟᱛᱮ ᱯᱨᱟᱭᱵᱷᱮᱴ ᱠᱚᱞᱮᱡᱽ ᱡᱟᱦᱟᱸ MSc, ᱥᱚᱨᱤ, ᱮᱠᱟᱣᱩᱱᱴᱮᱱᱥᱤ ᱠᱚᱞᱮᱡᱽ ᱢᱮᱱᱛᱮ ᱢᱤᱫᱴᱟᱝ ᱢᱮᱱᱟᱜᱼᱟ, ᱚᱱᱟ ᱠᱚᱞᱮᱡᱽ ᱨᱮᱦᱚᱸ ᱚᱱᱟᱨᱥ ᱠᱷᱩᱞᱟᱹᱣ ᱮᱱᱟ᱾ ᱟᱨ ᱟᱵᱚ ᱠᱚᱨᱚᱧᱡᱤ ᱚᱴᱳᱱᱚᱢᱟᱥ ᱠᱚᱞᱮᱡᱽ ᱠᱚᱨᱮ ᱠᱷᱩᱞᱟᱹᱣ ᱮᱱᱟ᱾ ᱮᱱᱠᱷᱟᱱ ᱱᱚᱣᱟ ᱫᱚ ᱞᱟᱦᱟᱜ ᱠᱟᱱ ᱜᱮᱭᱟ, ᱟᱹᱰᱤ ᱱᱟᱯᱟᱭ ᱠᱟᱛᱷᱟ᱾ ᱟᱨ ᱡᱟᱦᱳ ᱢᱟᱱᱮ ᱱᱤᱛᱚᱝ ᱡᱚᱛᱚ ᱦᱚᱲᱟᱜ ᱤᱭᱟᱹᱨᱮ, ᱩᱭᱦᱟᱹᱨ ᱨᱮ ᱧᱮᱞᱚᱜ ᱠᱟᱱᱟ, ᱥᱟᱸᱜᱮ ᱦᱚᱲ ᱟᱹᱰᱤ ᱥᱚᱠᱛᱚ ᱰᱷᱮᱨ ᱛᱮ ᱢᱟᱱᱮ MIL ᱠᱚ ᱤᱞᱮᱠᱴᱤᱵᱷ ᱠᱚᱠᱚ ᱤᱫᱤᱭᱮᱫᱼᱟ᱾ ᱟᱨ ᱟᱹᱰᱤ ᱨᱟᱹᱥᱠᱟᱹ ᱵᱩᱡᱷᱟᱹᱜ ᱠᱟᱱᱟ, ᱡᱟᱦᱳ ᱢᱟᱲᱟᱝ ᱥᱮᱫ ᱱᱚᱣᱟ ᱨᱮᱱᱟᱜ ᱵᱷᱚᱵᱤᱥᱥᱚᱛ ᱟᱹᱰᱤ ᱪᱮᱦᱨᱟ ᱩᱡᱽᱡᱚᱞᱚᱜ ᱠᱟᱱᱟ ᱵᱟᱹᱭ ᱵᱟᱹᱭᱛᱮ, ᱢᱟᱱᱮ ᱥᱟᱱᱛᱟᱲᱤ ᱪᱤᱠᱤ ᱦᱚᱸ ᱟᱨ ᱥᱟᱱᱛᱟᱲᱤ ᱯᱟᱹᱨᱥᱤ ᱦᱚᱸ ᱞᱟᱦᱟᱜ ᱠᱟᱱᱟ᱾ ᱟᱨ ᱡᱚᱛᱚ ᱠᱷᱚᱱ ᱢᱟᱨᱟᱝ ᱠᱟᱛᱷᱟ ᱫᱚ ᱱᱚᱣᱟ ᱠᱟᱱᱟ, ᱱᱤᱛᱚᱝ ᱢᱟᱱᱮ ᱟᱵᱚ ᱥᱮᱱᱴᱨᱟᱞ ᱜᱚᱵᱷᱢᱮᱱᱴᱟᱜ ᱡᱟᱦᱟᱸ ᱮᱠᱞᱚᱵᱽᱵᱚ ᱢᱚᱰᱮᱞ ᱥᱠᱩᱞ ᱨᱮ ᱠᱤᱪᱷᱩ ᱫᱤᱱ ᱢᱟᱲᱟᱝ ᱨᱮ ᱚᱰᱚᱠ ᱞᱮᱱᱟ ᱛᱟᱦᱮᱸᱫ ᱛᱟᱵᱚ, ᱠᱚᱢ ᱥᱮ ᱠᱚᱢ 20-21ᱴᱤ ᱛᱟᱦᱮᱸᱫ ᱯᱳᱥᱴ ᱚᱰᱚᱠ ᱞᱮᱱᱟ ᱛᱟᱦᱮᱸᱫ TGT᱾ ᱚᱱᱟ TGT ᱨᱮ ᱱᱚᱣᱟᱭ ᱠᱚᱭ ᱞᱮᱫ ᱛᱟᱦᱮᱸᱫ ᱡᱮ ᱥᱟᱱᱛᱟᱲᱤ ᱛᱮ ᱩᱱᱤ ᱰᱤᱜᱽᱨᱤ ᱨᱮ ᱛᱟᱭ ᱛᱟᱦᱮᱱ ᱢᱟ, ᱚᱱᱟᱨᱥ ᱵᱟ ᱢᱮᱡᱚᱨ ᱥᱟᱵᱡᱮᱠᱴ ᱛᱟᱦᱮᱱ ᱢᱟ, ᱟᱨ ᱥᱟᱶᱛᱮ BD ᱠᱟᱜ ᱢᱟᱭ ᱟᱨ CTET ᱯᱟᱥ ᱠᱟᱜ ᱢᱟᱭ, ᱮᱱᱠᱷᱟᱱ ᱫᱚ ᱩᱱᱤ ᱢᱟᱱᱮ ᱚᱸᱰᱮ TGT ᱦᱤᱥᱟᱹᱵ ᱛᱮ, ᱴᱨᱮᱱᱰ ᱜᱨᱮᱡᱩᱭᱮᱴ ᱴᱤᱪᱟᱨ ᱦᱤᱥᱟᱹᱵ ᱛᱮ ᱚᱸᱰᱮ ᱪᱟᱹᱠᱨᱤ ᱫᱟᱲᱮᱭᱟᱜᱼᱟᱭ᱾ ᱟᱨ PGT ᱦᱚᱸ ᱚᱰᱚᱠ ᱞᱮᱱ ᱛᱟᱦᱮᱸᱫ, PGT ᱥᱟᱛᱴᱤ ᱜᱟᱱ ᱯᱟᱠᱷᱟᱯᱟᱠᱷᱤ ᱚᱰᱚᱠ ᱞᱮᱱᱟ᱾ ᱥᱟᱛᱴᱤ ᱠᱷᱚᱱ ᱚᱸᱰᱮ ᱯᱷᱤᱞᱟᱯ ᱠᱟᱛᱷᱟ ᱵᱚ ᱢᱮᱱᱠᱷᱟᱱ ᱫᱚ ᱯᱨᱚᱠᱩᱛ ᱨᱮ ᱪᱟᱨᱴᱤ ᱯᱷᱤᱞᱟᱯ ᱮᱱᱟ᱾ PGT ᱨᱮᱫᱚ ᱠᱷᱟᱹᱞᱤ ᱥᱟᱱᱛᱟᱲᱤ ᱛᱮ PG ᱠᱟᱜ ᱢᱟᱭ ᱟᱨ BD ᱠᱟᱜ ᱢᱟᱭ, ᱤᱱᱟᱹᱜ ᱜᱮ ᱫᱚᱨᱠᱟᱨ ᱞᱮᱫ ᱛᱟᱦᱮᱱᱟ᱾ ᱟᱨ ᱪᱮᱫ ᱚᱱᱟ ᱡᱟᱦᱟᱸ ᱞᱮᱠᱟ ᱟᱵᱚ CTET ᱠᱚ ᱠᱤ ᱱᱮᱴ ᱠᱚ ᱚᱱᱠᱟᱱᱟᱜ ᱠᱟᱛᱷᱟ ᱠᱚᱫᱚ ᱵᱟᱭ ᱛᱟᱦᱮᱸ ᱠᱟᱱᱟ᱾ ᱠᱷᱟᱹᱞᱤ PGT ᱨᱮᱫᱚ ᱠᱷᱟᱹᱞᱤ PG ᱠᱟᱜ ᱢᱟᱭ ᱥᱟᱱᱛᱟᱲᱤ ᱛᱮ, ᱮᱱᱠᱷᱟᱱ ᱜᱮ PGT ᱨᱮ ᱩᱱᱤ ᱡᱚᱭᱮᱱ ᱫᱟᱲᱮᱭᱟᱜᱼᱟᱭ, ᱠᱤᱱᱛᱩ ᱮᱱᱴᱨᱟᱱᱥ ᱦᱩᱭᱩᱜ ᱠᱟᱱᱟ᱾ ᱟᱨ ᱠᱤᱱᱛᱩ TGT ᱡᱟᱦᱟᱸ ᱛᱟᱦᱮᱸ ᱠᱟᱱᱟ 21ᱴᱤ ᱯᱳᱥᱴ, ᱚᱱᱟ ᱫᱩᱠ ᱨᱮᱱᱟᱜ ᱠᱟᱛᱷᱟ ᱱᱚᱣᱟ ᱡᱮ ᱢᱟᱛᱨᱚ ᱵᱟᱨ ᱦᱚᱲ ᱪᱮ ᱯᱮ ᱦᱚᱲ ᱜᱮ ᱢᱟᱛᱨᱚ ᱡᱟᱦᱟᱸ ᱠᱚ ᱥᱤᱞᱮᱠᱥᱚᱱ ᱟᱠᱟᱱᱟ 21ᱴᱤ ᱠᱷᱚᱱ᱾ ᱟᱨ ᱵᱟᱹᱠᱤ ᱫᱚ ᱢᱟᱱᱮ ᱟᱭᱫᱟᱨ ᱢᱟᱱᱮ ᱟᱵᱚᱨᱮᱱ ᱜᱤᱫᱽᱨᱟᱹ BD ᱵᱟᱠᱚ ᱠᱚᱨᱟᱣ ᱟᱠᱟᱫ, ᱥᱟᱱᱛᱟᱲᱤ ᱠᱚ PG ᱠᱚ ᱠᱚᱨᱟᱣ ᱠᱟᱛᱮᱫ, ᱵᱟᱝᱠᱷᱟᱱ ᱰᱤᱜᱽᱨᱤ ᱠᱚ ᱠᱚᱨᱟᱣ ᱠᱟᱛᱮᱫ, ᱥᱟᱱᱛᱟᱲᱤ ᱛᱮ ᱯᱟᱲᱦᱟᱣ ᱠᱟᱛᱮᱫ BD ᱵᱟᱠᱚ ᱠᱚᱨᱟᱣ ᱟᱠᱟᱫᱼᱟ᱾ ᱟᱨ ᱵᱟᱝᱠᱷᱟᱱ ᱫᱚ BD ᱠᱚ ᱡᱩᱫᱤ ᱠᱚ ᱠᱚᱨᱟᱣ ᱟᱠᱟᱫᱼᱟ, CTET ᱵᱟᱠᱚ ᱯᱟᱥ ᱟᱠᱟᱫᱼᱟ᱾ ᱱᱚᱝᱠᱟᱱᱟᱜ ᱢᱟᱱᱮ ᱥᱚᱢᱚᱥᱥᱟ ᱵᱟᱝ ᱤᱭᱟᱹ ᱢᱟᱱᱮ ᱧᱮᱞᱚᱜ ᱠᱟᱱᱟ ᱮᱴᱠᱮᱴᱚᱬᱮ ᱚᱱᱟ ᱤᱭᱟᱹᱨᱮ, ᱡᱟᱦᱟᱸ ᱯᱚᱨᱮ ᱟᱵᱚᱣᱟᱜ ᱡᱟᱦᱟᱸ ᱮᱠᱞᱚᱵᱽᱵᱚ ᱨᱮ ᱡᱟᱦᱟᱸ ᱯᱳᱥᱴ ᱚᱰᱚᱠ ᱞᱮᱱᱟ, ᱚᱱᱟ ᱵᱟᱭ ᱯᱷᱤᱞᱟᱯ ᱟᱠᱟᱱ ᱱᱤᱛᱚᱜ ᱦᱟᱹᱨᱤᱡ ᱛᱮ ᱱᱟᱦᱟᱜ ᱯᱷᱟᱸᱠᱟ ᱜᱮ ᱛᱟᱦᱮᱱ ᱠᱟᱱᱟ᱾ ᱟᱨ ᱫᱚᱲᱦᱟ ᱚᱱᱟ ᱦᱚᱸ ᱨᱤᱥᱮᱱᱴᱞᱤ ᱱᱟᱦᱟᱜ ᱚᱰᱚᱠᱚᱜᱼᱟ ᱯᱩᱬᱤ᱾ PGT ᱦᱚᱸ ᱚᱱᱠᱟ ᱜᱮ ᱡᱟᱦᱟᱸ ᱞᱮᱠᱟ ᱪᱟᱨᱴᱤ ᱯᱷᱤᱞᱟᱯ ᱟᱠᱟᱱᱟ ᱟᱨ ᱯᱮᱭᱟ ᱢᱟ ᱥᱟᱨᱮᱡ ᱮᱱᱟ᱾ ᱟᱨ ᱱᱤᱛᱚᱜ ᱮᱠᱞᱚᱵᱽᱵᱚ ᱥᱠᱩᱞ ᱢᱟᱱᱮ ᱡᱚᱛᱚ ᱵᱞᱚᱠ ᱨᱮ ᱢᱤᱢᱤᱫᱴᱟᱝ ᱠᱷᱩᱞᱟᱹᱜ ᱠᱟᱱᱟ᱾ ᱚᱨᱛᱷᱟᱛ ᱢᱟᱲᱟᱝ ᱥᱮᱫ ᱮᱠᱞᱚᱵᱽᱵᱚ ᱨᱮᱦᱚᱸ ᱟᱵᱚᱣᱟᱜ ᱢᱟᱱᱮ ᱟᱹᱰᱤᱜᱟᱱ ᱢᱟᱱᱮ ᱥᱟᱱᱛᱟᱲᱤ ᱤᱭᱟᱹᱨᱮ ᱠᱮᱨᱤᱭᱟᱨ ᱢᱮᱱᱟᱜᱼᱟ ᱱᱟᱦᱟᱜ, ᱞᱤᱴᱟᱨᱮᱪᱟᱨ ᱨᱮ ᱵᱟᱝ ᱥᱟᱱᱛᱟᱲᱤ ᱯᱟᱲᱦᱟᱜ ᱠᱚᱲᱟ ᱠᱩᱲᱤ ᱠᱚ ᱟᱹᱰᱤᱜᱟᱱ ᱪᱟᱹᱠᱨᱤ ᱠᱚ ᱧᱟᱢᱟ᱾ ᱮᱱᱠᱷᱟᱱ ᱤᱧ ᱫᱚ ᱱᱚᱣᱟ ᱜᱮ ᱥᱚᱱᱫᱮᱥ ᱱᱚᱣᱟ ᱛᱮᱦᱮᱧᱟᱜ ᱤᱭᱟᱹᱨᱮᱧ ᱞᱟᱹᱭᱟ ᱟᱹᱵᱤᱱᱟᱜ ᱵᱟᱞᱮ ᱥᱟᱠᱟᱢ ᱱᱤᱭᱩᱡᱽ ᱢᱟᱫᱽᱫᱷᱚᱢ ᱛᱮ, ᱡᱮ ᱥᱟᱸᱜᱮ ᱠᱚᱲᱟ ᱠᱩᱲᱤ ᱛᱟᱵᱚ ᱰᱤᱜᱽᱨᱤ ᱨᱮᱦᱚᱸ MIL elective honours ᱦᱟᱛᱟᱣ ᱯᱮ᱾ ᱟᱨ ᱥᱟᱵᱡᱮᱠᱴ ᱠᱚᱢᱵᱤᱱᱮᱥᱚᱱ ᱢᱮᱱᱛᱮ ᱠᱟᱛᱷᱟ ᱢᱤᱫᱴᱟᱝ ᱢᱮᱱᱟᱜᱼᱟ, ᱥᱠᱩᱞ ᱥᱟᱵᱽᱡᱮᱠᱴ ᱱᱟᱦᱟᱜ ᱡᱟᱦᱟᱸ, ᱚᱱᱟ ᱟᱯᱮ ᱢᱮᱱᱴᱮᱱ ᱯᱮ, ᱢᱤᱱᱤᱢᱟᱢ ᱵᱟᱨᱭᱟ ᱢᱮᱱᱴᱮᱱᱚᱜ ᱢᱟ᱾ ᱡᱟᱦᱟᱸ ᱞᱮᱠᱟ ᱡᱟᱦᱟᱸᱭ ᱠᱚ ᱚᱱᱟᱨᱥ ᱡᱩᱫᱤ ᱠᱚ ᱦᱟᱛᱟᱣᱮᱫᱼᱟ ᱥᱟᱱᱛᱟᱲᱤ, ᱮᱱᱠᱷᱟᱱ ᱫᱚ ᱚᱱᱟ ᱥᱟᱶᱛᱮ ᱵᱟᱨᱭᱟ ᱥᱠᱩᱞ ᱥᱟᱵᱽᱡᱮᱠᱴ ᱤᱞᱮᱠᱴᱤᱵᱷ ᱦᱤᱥᱟᱹᱵ ᱛᱮ ᱨᱮᱦᱚᱸ ᱩᱱᱠᱩ ᱠᱚ ᱦᱟᱛᱟᱣ ᱠᱟᱜ ᱢᱟ ᱱᱤᱦᱟᱹᱛᱤ᱾ ᱜᱚᱢᱠᱮ, ᱥᱩᱨ ᱫᱤᱱ ᱨᱮ ᱱᱚᱝᱠᱟᱱᱟᱜ ᱪᱤᱛᱟᱹᱨ ᱦᱤᱡᱩᱜ ᱠᱟᱱ ᱛᱟᱦᱮᱸᱫ, ᱱᱚᱝᱠᱟᱱᱟᱜ ᱛᱮᱦᱮᱧ ᱰᱤᱡᱤᱴᱟᱞ ᱢᱤᱰᱤᱭᱟ ᱨᱮ ᱵᱟᱝᱠᱷᱟᱱ ᱛᱮᱦᱮᱧ ᱰᱤᱡᱤᱴᱟᱞ ᱯᱞᱟᱴᱯᱷᱚᱨᱢ ᱱᱚᱝᱠᱟᱱᱟᱜ ᱠᱟᱛᱷᱟ ᱦᱤᱡᱩᱜ ᱠᱟᱱ ᱛᱟᱦᱮᱸᱫ, ᱥᱟᱱᱛᱟᱲ ᱯᱟᱹᱨᱥᱤ ᱛᱮ ᱥᱮᱪᱮᱫ ᱞᱮᱱᱠᱷᱟᱱ ᱳᱰᱤᱥᱟ ᱨᱮ ᱚᱱᱠᱟᱱ ᱥᱠᱳᱯ ᱵᱟᱹᱱᱩᱜ ᱟᱱᱟ ᱢᱮᱱᱛᱮ ᱱᱚᱝᱠᱟᱱᱟᱜ ᱠᱟᱛᱷᱟ ᱦᱤᱡᱩᱜ ᱠᱟᱱ ᱛᱟᱦᱮᱸᱫ, ᱱᱚᱣᱟ ᱠᱚ ᱤᱫᱤ ᱠᱟᱛᱮ ᱪᱮᱫ ᱵᱤᱱ ᱢᱮᱱᱟ? ᱱᱚᱝᱠᱟ ᱢᱟᱱᱮ ᱩᱭᱦᱟᱹᱨ ᱫᱚ ᱢᱟᱱᱮ ᱩᱱᱠᱩ ᱵᱟᱠᱚ ᱞᱟᱹᱭᱟ, ᱩᱱᱠᱩ ᱵᱷᱩᱛ ᱵᱚᱦᱚᱜ ᱦᱚᱲ ᱠᱚᱜᱮ ᱚᱱᱠᱟ ᱫᱚᱠᱚ ᱩᱭᱦᱟᱹᱨᱟ᱾ ᱱᱩᱠᱩ ᱢᱟᱱᱮ ᱡᱟᱦᱟᱸᱭᱟᱜ ᱵᱚᱦᱚᱜ ᱨᱮ ᱪᱮᱫ ᱦᱚᱸ ᱵᱟᱭ ᱛᱟᱦᱮᱱᱟ, ᱩᱱᱠᱩ ᱫᱤᱠᱩᱣᱟᱜ ᱠᱟᱛᱷᱟ ᱛᱮ ᱱᱩᱠᱩ ᱜᱩᱨᱤᱡ ᱛᱟᱠᱚ ᱵᱚᱦᱚᱜ ᱨᱮ ᱢᱮᱱᱟᱜᱼᱟ, ᱚᱱᱠᱟᱱ ᱦᱚᱲ ᱠᱚᱠᱚ ᱩᱭᱦᱟᱹᱨᱮᱜᱼᱟ ᱚᱱᱟ ᱫᱚ᱾ ᱱᱚᱝᱠᱟᱱᱟᱜ ᱠᱟᱛᱷᱟ ᱦᱚᱸ ᱧᱮᱞᱚᱜᱚᱜ ᱠᱟᱱ ᱛᱟᱦᱮᱸᱱ ᱥᱩᱨ ᱫᱤᱱ ᱨᱮ, ᱡᱮ ᱛᱮᱦᱮᱧ ᱡᱟᱦᱟᱸᱭ ᱪᱤᱠᱤ ᱛᱮ ᱵᱟᱝ ᱛᱮᱦᱮᱧ ᱥᱟᱱᱛᱟᱲᱤ ᱯᱟᱹᱨᱥᱤ ᱞᱟᱹᱜᱤᱫ ᱡᱟᱦᱟᱸ ᱢᱟᱪᱮᱫ ᱠᱚᱠᱚ ᱵᱟᱦᱟᱞ ᱟᱠᱟᱱᱟ, ᱩᱱᱠᱩ ᱚᱞ ᱪᱤᱠᱤ ᱵᱟᱝ ᱠᱚ ᱵᱟᱲᱟᱭᱟ᱾ ᱱᱚᱝᱠᱟᱱᱟᱜ ᱠᱟᱛᱷᱟ ᱢᱤᱫᱴᱟᱝ ᱱᱤᱭᱩᱡᱽ ᱛᱟᱞᱟ ᱠᱷᱚᱱ, ᱛᱮᱦᱮᱧ ᱥᱳᱥᱟᱞ ᱢᱤᱰᱤᱭᱟ ᱠᱷᱚᱱ ᱱᱚᱝᱠᱟᱱᱟᱜ ᱠᱟᱛᱷᱟ ᱦᱚᱸ ᱢᱤᱫᱴᱟᱝ ᱜᱩᱨᱞᱟᱹᱜ ᱠᱟᱱ ᱛᱟᱦᱮᱸᱫ᱾ ᱱᱚᱣᱟ ᱠᱚ ᱤᱫᱤ ᱠᱟᱛᱮ ᱪᱮᱫ ᱵᱤᱱ ᱢᱮᱱᱟ? ᱩᱱᱠᱩ ᱵᱟᱲᱟᱭᱟᱠᱚ ᱵᱟᱠᱚ ᱵᱟᱲᱟᱭᱟ, ᱚᱱᱟ ᱫᱚ ᱯᱨᱚᱠᱨᱤᱛ ᱨᱮ ᱢᱟᱱᱮ ᱩᱱᱠᱩ ᱨᱮᱱᱟᱜ ᱥᱟᱹᱨᱤ ᱠᱟᱛᱷᱟ ᱠᱟᱱᱟ, ᱠᱷᱟᱹᱞᱤ ᱠᱟᱛᱷᱟ ᱠᱟᱱᱟ᱾ ᱛᱟᱨᱯᱚᱨᱮ ᱩᱱᱠᱩ ᱪᱮᱫ ᱞᱟᱹᱜᱤᱫ ᱠᱚ ᱵᱟᱦᱟᱞ ᱟᱠᱟᱫ ᱠᱚᱣᱟ, ᱚᱱᱟ ᱦᱚᱸ ᱢᱤᱫᱴᱟᱝ ᱟᱵᱚ ᱵᱟᱲᱟᱭ ᱡᱚᱝ ᱠᱟᱛᱷᱟ ᱠᱟᱱᱟ᱾ ᱚᱱᱟ ᱠᱟᱛᱷᱟ ᱵᱟᱹᱞᱤᱧ ᱞᱟᱹᱭᱟ, ᱠᱤᱱᱛᱩ ᱟᱵᱚ ᱱᱤᱛᱚᱜ ᱥᱟᱱᱛᱟᱲᱤ ᱫᱚ ᱢᱟᱲᱟᱝ ᱥᱮᱫ ᱱᱟᱦᱟᱜ ᱱᱚᱝᱠᱟ ᱚᱯᱚᱨᱪᱩᱱᱤᱴᱤ ᱦᱤᱡᱩᱜ ᱠᱟᱱᱟ, ᱱᱚᱣᱟ ᱫᱚ ᱢᱟᱱᱮ ᱟᱯᱮᱭᱟᱜ ᱡᱟᱦᱟᱱᱟᱜ ᱮᱢᱟᱱ ᱛᱮᱢᱟᱱ ᱯᱟᱲᱦᱟᱣ ᱠᱟᱛᱮᱫ ᱦᱚᱸ ᱚᱱᱟ ᱚᱯᱚᱨᱪᱩᱱᱤᱴᱤ ᱫᱚ ᱵᱟᱯᱮ ᱧᱟᱢᱟ᱾ ᱤᱧᱟᱹᱜ ᱢᱮᱱ ᱫᱚ ᱟᱯᱮ ᱱᱤᱛᱚᱝ ᱥᱟᱱᱛᱟᱲᱤ ᱤᱞᱮᱠᱴᱤᱵᱷ ᱟᱨ ᱚᱱᱟᱨᱥ ᱤᱫᱤ ᱠᱟᱛᱮᱫ, ᱵᱟᱝ MIL ᱤᱫᱤ ᱠᱟᱛᱮᱫ ᱱᱚᱢᱵᱚᱨ ᱟᱯᱮ ᱦᱟᱛᱟᱣ ᱯᱮ, ᱯᱟᱨᱥᱮᱱᱴᱮᱡᱽ ᱴᱷᱤᱠ ᱴᱷᱟᱠ ᱟᱯᱮ ᱢᱮᱱᱴᱮᱱ ᱯᱮ, ᱟᱨ ᱥᱟᱱᱛᱟᱲᱤ ᱛᱮ PG ᱯᱮ ᱠᱚᱨᱟᱣ ᱠᱮᱫ ᱟᱨ ᱵᱟᱯᱮ ᱠᱚᱨᱟᱣ ᱠᱮᱫ, ᱢᱟᱲᱟᱝ BD ᱯᱮ᱾ PG ᱯᱮ ᱠᱚᱨᱟᱣ ᱟᱠᱟᱫ ᱨᱮᱦᱚᱸ BD ᱯᱮ, ᱟᱨ ᱰᱤᱜᱽᱨᱤ ᱯᱮ ᱠᱚᱨᱟᱣ ᱟᱠᱟᱫ ᱨᱮᱦᱚᱸ ᱥᱟᱱᱛᱟᱲᱤ ᱛᱮ ᱠᱚᱨᱟᱣ ᱯᱮ BD᱾ BD complete ᱠᱟᱛᱮᱫ ᱟᱯᱮ ᱯᱩᱬᱤ ᱡᱩᱫᱤ MPhil ᱠᱚ, PhD ᱠᱚ, ᱡᱟᱦᱟᱸ ᱜᱮ ᱦᱟᱱᱛᱮ ᱯᱟᱲᱦᱟᱜ ᱥᱟᱱᱟᱭᱮᱫ ᱯᱟᱲᱦᱟᱜ ᱯᱮ᱾ ᱡᱟᱦᱟᱸᱭ ᱯᱮ PG ᱟᱠᱟᱫ ᱥᱟᱱᱛᱟᱲᱤ ᱠᱚᱛᱮ ᱱᱤᱛᱚᱝ, ᱩᱱᱠᱩ ᱟᱯᱮ ᱫᱚ ᱱᱤᱛᱚᱜ BD ᱱᱤᱦᱟᱹᱛᱤ ᱟᱵᱚᱥᱥᱚᱠ ᱢᱮᱱᱟᱜᱼᱟ᱾ BD ᱫᱚ ᱱᱤᱛᱚᱜ ᱟᱹᱰᱤ ᱟᱵᱚᱥᱥᱚᱠ᱾ ᱟᱯᱮ ᱮᱠᱞᱚᱵᱽᱵᱚ ᱨᱮ ᱪᱟᱹᱠᱨᱤ ᱥᱟᱱᱟ ᱯᱮ, ᱠᱤᱝᱵᱟ ᱦᱤᱡᱩᱜ ᱠᱟᱱ ᱫᱤᱱ ᱨᱮ ᱟᱫᱚᱨᱥᱚ ᱨᱮ ᱱᱟᱦᱟᱜ ᱱᱚᱣᱟ ᱠᱚ ᱢᱮᱥᱟᱭᱟ᱾ ᱟᱨ ᱚᱱᱠᱟᱜᱮ ᱱᱤᱛᱚᱜ ᱯᱨᱟᱭᱢᱟᱨᱤ ᱴᱩ ᱠᱟᱣᱩᱱᱥᱤᱞ ᱱᱟᱦᱟᱜ ᱡᱟᱦᱟᱸ ᱛᱟᱵᱚ ᱵᱟᱹᱠᱤ ᱢᱮᱱᱟᱜᱼᱟ, ᱡᱟᱦᱟᱸ ᱱᱤᱛᱚᱜ ᱯᱩᱨᱟᱹ ᱵᱚ ᱫᱟᱹᱵᱤ ᱟᱠᱟᱫᱼᱟ ᱥᱚᱨᱠᱟᱨ, ᱢᱟᱱᱮ ᱯᱩᱨᱟᱹ ᱱᱟᱦᱟᱜ ᱵᱚ ᱦᱤᱞᱟᱹᱣ ᱟᱠᱟᱫᱟ ᱦᱤᱞᱟᱹᱣ ᱫᱚ, ᱢᱟᱱᱮ ᱱᱚᱜᱼᱚᱭ ᱮᱢ ᱵᱟᱝ, ᱱᱚᱜᱼᱚᱭ ᱵᱟᱝ ᱱᱟᱦᱟᱜ ᱤᱱᱠᱟᱹ ᱫᱷᱟᱨᱟ ᱚᱱᱠᱟ ᱚᱵᱚᱥᱛᱷᱟ ᱨᱮ ᱢᱮᱱᱟᱭᱟ᱾ ᱠᱷᱟᱹᱞᱤ ᱯᱩᱭᱥᱟᱹ ᱠᱚ ᱦᱩᱭᱮᱱ ᱠᱷᱟᱱ ᱜᱮ ᱱᱟᱦᱟᱜ ᱟᱡ ᱡᱩᱫᱤ ᱚᱠᱟ ᱥᱮᱫ ᱠᱷᱚᱱ ᱵᱟᱡᱮᱴᱤᱝ ᱱᱟᱦᱟᱜ ᱴᱷᱤᱠᱮ ᱵᱟᱞᱟᱱᱥ ᱠᱮᱫ ᱠᱷᱟᱱ ᱜᱮ ᱱᱟᱦᱟᱜ ᱩᱱᱤ ᱱᱟᱦᱟᱜ ᱱᱤᱦᱟᱹᱛ ᱟᱵᱚ ᱯᱨᱟᱭᱢᱟᱨᱤ ᱠᱷᱚᱱ ᱡᱟᱦᱟᱸ ᱠᱟᱣᱩᱱᱥᱤᱞ ᱵᱟᱝ ᱱᱟᱦᱟᱜ, ᱯᱨᱚᱛᱷᱚᱢ ᱠᱷᱚᱱ ᱡᱟᱦᱟᱸ +2 ᱦᱟᱹᱨᱤᱡ ᱡᱟᱦᱟᱸ ᱵᱟᱹᱠᱤ ᱛᱟᱦᱮᱸ ᱠᱟᱱᱟ, ᱚᱱᱟ ᱞᱮᱵᱮᱞ ᱨᱮ ᱱᱟᱦᱟᱜ ᱟᱵᱚ ᱥᱮᱠᱮᱱᱰ ᱞᱮᱝᱜᱩᱭᱮᱡᱽ ᱦᱳᱠ ᱠᱤ ᱛᱷᱟᱨᱰ ᱞᱮᱝᱜᱩᱭᱮᱡᱽ ᱦᱳᱠ ᱠᱤ ᱚᱯᱥᱚᱱᱟᱞ ᱞᱮᱝᱜᱩᱭᱮᱡᱽ ᱦᱳᱠ ᱱᱟᱦᱟᱜ ᱟᱵᱚ ᱱᱤᱦᱟᱹᱛᱤ +2 ᱞᱮᱵᱮᱞ ᱠᱚᱨᱮ ᱱᱟᱦᱟᱜ ᱮ ᱮᱢᱟ ᱵᱚᱱᱟ᱾ ᱟᱨ ᱩᱱ ᱡᱚᱦᱚᱜ ᱫᱚ ᱱᱟᱦᱟᱜ ᱪᱟᱹᱠᱨᱤ ᱡᱚᱦᱚᱜ ᱫᱚ ᱡᱷᱟᱲᱠᱷᱚᱸᱰ, ᱵᱮᱝᱜᱚᱞ ᱠᱚᱨᱮ ᱠᱷᱚᱱ ᱱᱟᱦᱟᱜ ᱦᱚᱲ ᱠᱚ ᱦᱤᱡᱩᱜᱼᱟ, ᱮᱴᱟᱜ ᱦᱚᱲ ᱠᱚ ᱨᱮᱡ ᱠᱮᱫ ᱞᱮᱭᱟ ᱢᱮᱱᱛᱮ ᱱᱟᱦᱟᱜ ᱡᱚᱛᱚ ᱦᱚᱲ ᱵᱚᱱ ᱞᱟᱹᱭᱟ᱾ ᱳᱰᱤᱥᱟ ᱨᱮᱱ ᱥᱟᱱᱛᱟᱲ ᱠᱚ ᱵᱟᱝ ᱚᱞ ᱪᱤᱠᱤ ᱫᱚᱨᱚᱫᱤᱭᱟᱹ ᱠᱚ ᱵᱟᱝ ᱥᱟᱱᱛᱟᱲ ᱚᱞ ᱯᱟᱲᱦᱟᱣ ᱞᱟᱹᱜᱤᱫ ᱡᱟᱦᱟᱸ ᱤᱪᱪᱷᱟ ᱛᱟᱯᱮ ᱢᱮᱱᱟᱜᱼᱟ, ᱟᱯᱮ ᱟᱹᱰᱤ ᱞᱟᱜᱮ ᱰᱤᱜᱽᱨᱤ ᱨᱮ ᱤᱞᱮᱠᱴᱤᱵᱷ, MIL ᱟᱨ ᱚᱱᱟᱨᱥ ᱤᱫᱤ ᱠᱟᱛᱮ ᱯᱟᱲᱦᱟᱜ ᱯᱮ ᱟᱨ PG ᱠᱚᱦᱚᱸ ᱠᱚᱨᱟᱣ ᱯᱮ᱾ ᱟᱨ ᱥᱟᱶᱛᱮ ᱢᱤᱫᱴᱟᱝ ᱠᱟᱛᱷᱟ ᱩᱭᱦᱟᱹᱨ ᱠᱟᱜ ᱯᱮ, BD ᱫᱚ ᱱᱤᱦᱟᱹᱛᱤ ᱠᱚᱨᱟᱣ ᱠᱟᱜ ᱯᱮ᱾ ᱡᱟᱦᱟᱸᱭ ᱠᱚ ᱱᱤᱛᱚᱜ PG ᱯᱮ ᱠᱚᱨᱟᱣ ᱠᱟᱜᱼᱟ, ᱟᱯᱮ ᱱᱤᱭᱟᱹ ᱫᱷᱟᱣ BD ᱮᱰᱢᱤᱥᱚᱱᱚᱜ ᱯᱮ ᱟᱨ BD complete ᱠᱟᱛᱮᱫ ᱢᱟᱲᱟᱝ ᱥᱮᱫ ᱨᱮᱰᱤᱜ ᱯᱮ ᱱᱟᱦᱟᱜ᱾ ᱟᱹᱰᱤᱜᱟᱱ ᱪᱟᱹᱠᱨᱤ ᱚᱰᱚᱠᱚᱜᱼᱟ, ᱮᱠᱞᱚᱵᱽᱵᱚ ᱨᱮᱜᱮ ᱱᱟᱦᱟᱜ ᱟᱹᱰᱤᱜᱟᱱ ᱚᱰᱚᱠᱚᱜᱼᱟ᱾ ᱡᱟᱦᱟᱸ ᱞᱮᱠᱟ ᱱᱤᱛᱚᱜ 20-21ᱴᱤ ᱚᱰᱚᱠ ᱞᱮᱱᱟ TGT, ᱟᱵᱚ ᱡᱚᱛᱚ ᱵᱞᱚᱠ ᱨᱮ ᱢᱟᱱᱮ ᱢᱤᱫᱴᱟᱝ ᱮᱠᱞᱚᱵᱽᱵᱚ ᱥᱠᱩᱞ ᱠᱷᱩᱞᱟᱹᱜ ᱠᱟᱱᱟ᱾ ᱚᱨᱛᱷᱟᱛ ᱟᱯᱮ ᱢᱚᱭᱩᱨᱵᱷᱚᱸᱡᱽ ᱨᱮᱜᱮ ᱧᱮᱞ ᱯᱮ, ᱵᱞᱚᱠ ᱨᱮ 26ᱴᱤ ᱮᱠᱞᱚᱵᱽᱵᱚ ᱥᱠᱩᱞ ᱠᱷᱩᱞᱟᱹᱜᱼᱟ ᱱᱟᱦᱟᱜ᱾ ᱡᱩᱫᱤ 26ᱴᱤ ᱵᱞᱚᱠ ᱨᱮ ᱠᱷᱩᱞᱟᱹᱜᱼᱟ, ᱯᱞᱟᱥ ᱥᱚᱫᱚᱨ ᱠᱚᱨᱮ ᱦᱚᱸ ᱠᱷᱩᱞᱟᱹᱜᱼᱟ, ᱫᱚᱨᱠᱟᱨ ᱯᱟᱲᱟᱜ ᱠᱟᱱᱟ, ᱡᱟᱦᱟᱸ ᱠᱚᱨᱮ ᱦᱚᱲ ᱠᱚ ᱥᱟᱸᱜᱮ ᱢᱮᱱᱟᱜ ᱠᱚᱣᱟ, ᱚᱱᱟ ᱠᱚᱨᱮ ᱦᱚᱸ ᱠᱷᱩᱞᱟᱹᱜᱼᱟ᱾ ᱮᱱᱠᱷᱟᱱ ᱚᱱᱠᱟᱱᱟᱜ ᱡᱟᱭᱜᱟ ᱨᱮ ᱟᱹᱫᱤᱵᱟᱹᱥᱤ ᱮᱨᱤᱭᱟ ᱨᱮ ᱟᱵᱚ ᱥᱟᱱᱛᱟᱲ ᱯᱳᱥᱴ ᱫᱚ ᱱᱟᱦᱟᱜ ᱟᱨᱜᱮ ᱠᱨᱤᱭᱮᱴᱚᱜᱼᱟ᱾ ᱚᱨᱛᱷᱟᱛ ᱡᱚᱛᱚ ᱥᱠᱩᱞ ᱨᱮ ᱢᱤᱱᱤᱢᱟᱢ ᱯᱮᱭᱟ ᱥᱴᱟᱯ ᱫᱚ ᱱᱟᱦᱟᱜ ᱠᱚ ᱫᱚᱦᱚ ᱠᱚᱣᱟ᱾ ᱚᱨᱛᱷᱟᱛ ᱟᱯᱮ ᱵᱩᱡᱷᱟᱹᱣ ᱯᱮ ᱱᱟᱦᱟᱜ, ᱢᱟᱲᱟᱝ ᱥᱮᱫ ᱟᱨᱜᱮ ᱠᱷᱟᱹᱞᱤ ᱢᱚᱭᱩᱨᱵᱷᱚᱸᱡᱽ ᱠᱟᱛᱷᱟᱧ ᱞᱟᱹᱭ ᱠᱮᱫᱼᱟ, ᱠᱮᱣᱚᱱᱡᱷᱚᱨ ᱢᱮᱱᱟᱜᱼᱟ, ᱵᱟᱞᱮᱥᱚᱨ ᱢᱮᱱᱟᱜᱼᱟ, ᱥᱩᱱᱫᱚᱨᱜᱚᱲ ᱢᱮᱱᱟᱜᱼᱟ, ᱚᱱᱠᱟᱜᱮ ᱢᱟᱱᱮ ᱳᱰᱤᱥᱟ ᱨᱮᱜᱮ ᱟᱵᱚ ᱱᱤᱱᱟᱹᱜ ᱴᱤ ᱯᱳᱥᱴ ᱚᱰᱚᱠᱚᱜᱼᱟ᱾ ᱩᱱᱤ ᱤᱱᱰᱤᱭᱟ ᱵᱮᱥᱤᱥ ᱛᱮᱵᱚ ᱩᱭᱦᱟᱹᱨ ᱠᱷᱟᱱ ᱫᱚ ᱡᱷᱟᱲᱠᱷᱚᱸᱰ ᱨᱮ ᱱᱟᱦᱟᱜ, ᱵᱮᱝᱜᱚᱞ ᱨᱮ ᱱᱚᱝᱠᱟ ᱮᱠᱞᱚᱵᱽᱵᱚ ᱥᱠᱩᱞ ᱠᱚᱦᱚᱸ ᱡᱟᱦᱟᱸ ᱠᱚᱨᱮ ᱜᱮ ᱠᱷᱩᱞᱟᱹᱜ ᱠᱟᱱᱟ, ᱚᱱᱟ ᱠᱚᱨᱮ ᱱᱟᱦᱟᱜ ᱯᱳᱥᱴ ᱠᱨᱤᱭᱮᱴᱚᱜᱼᱟ᱾ ᱢᱟᱱᱮ ᱟᱨ ᱟᱵᱚ ᱢᱟᱱᱮ ᱠᱚᱭᱚᱜ ᱠᱟᱜᱼᱟ ᱵᱚ, ᱵᱟᱵᱚ ᱥᱟᱵ ᱧᱟᱢᱟ ᱚᱱᱠᱟ, ᱢᱟᱱᱮ ᱪᱮᱫ ᱞᱟᱹᱜᱤᱫ ᱠᱳᱣᱟᱞᱤᱯᱷᱤᱠᱮᱥᱚᱱ ᱛᱟᱵᱚ ᱵᱟᱭ ᱛᱟᱦᱮᱱᱟ᱾ ᱤᱧ B.Ed ᱵᱟᱹᱧ ᱠᱚᱨᱟᱣ ᱠᱟᱜᱼᱟ, CTET ᱵᱟᱹᱧ ᱯᱟᱥ ᱠᱟᱜᱼᱟ, ᱳᱰᱤᱥᱟ ᱨᱮ ᱠᱷᱟᱱ ᱫᱚ OSSTET ᱵᱟᱹᱧ ᱯᱟᱥ ᱠᱟᱜᱼᱟ ᱟᱨ CTET ᱵᱟᱹᱧ ᱯᱟᱥ ᱠᱟᱜᱼᱟ, ᱚᱱᱠᱟᱱᱟᱜ ᱮᱴᱠᱮᱴᱚᱬᱮ ᱦᱚᱸ ᱟᱵᱚᱣᱟᱜ ᱥᱟᱢᱱᱟ ᱨᱮ ᱛᱟᱦᱮᱱ ᱠᱟᱱᱟ᱾ ᱟᱫᱚ ᱯᱨᱚᱛᱷᱚᱢ ᱠᱟᱛᱷᱟ ᱫᱚ ᱦᱩᱭᱩᱜ ᱠᱟᱱᱟ, ᱥᱟᱸᱜᱮ ᱡᱟᱦᱟᱸ ᱛᱤᱱᱟᱹᱜ ᱜᱮ ᱥᱟᱱᱛᱟᱲᱤ ᱛᱮ ᱰᱤᱜᱽᱨᱤ ᱯᱮ ᱠᱚᱨᱟᱣ ᱠᱟᱜᱼᱟ, PG ᱯᱮ ᱠᱚᱨᱟᱣ ᱠᱟᱜᱼᱟ, ᱚᱱᱟ ᱫᱚ ᱤᱧ ᱫᱚᱧ ᱱᱤᱛᱚᱝ ᱠᱷᱚᱱ ᱜᱮ ᱤᱧ ᱫᱚᱧ ᱞᱟᱹᱭ ᱟᱯᱮ ᱠᱟᱱᱟ, ᱡᱚᱛᱚ ᱦᱚᱲ ᱟᱯᱮ ᱫᱚ BD ᱯᱮ ᱢᱟᱲᱟᱝ, BD ᱠᱮᱫ ᱯᱚᱨᱮ ᱟᱯᱮ PG ᱯᱮ, ᱢᱟᱥᱴᱟᱨ, ᱦᱟᱱᱛᱮ ᱡᱟᱦᱟᱸ ᱜᱮ PhD ᱠᱮᱫ ᱯᱮ ᱟᱨ ᱡᱟᱦᱟᱱᱟᱜ ᱜᱮ MPhil ᱠᱮᱫ ᱯᱮ, ᱟᱯᱮ ᱯᱟᱲᱦᱟᱜ ᱯᱮ ᱪᱮ ᱴᱷᱤᱠ ᱜᱮᱭᱟ, ᱠᱤᱱᱛᱩ ᱟᱯᱮ BD ᱱᱤᱦᱟᱹᱛᱤ ᱫᱚᱨᱠᱟᱨᱚᱜ ᱠᱟᱱᱟ᱾ ᱜᱚᱢᱠᱮ, ᱢᱩᱪᱟᱹᱫ ᱠᱟᱛᱷᱟ ᱟᱹᱵᱤᱱ ᱴᱷᱮᱱ ᱠᱷᱚᱱ ᱵᱚᱱ ᱟᱸᱡᱚᱢᱟ᱾ ᱛᱮᱦᱮᱧ ᱥᱟᱱᱟᱢ ᱫᱤᱥᱚᱢ ᱦᱚᱲ ᱠᱚ ᱟᱹᱵᱤᱱᱟᱜ ᱵᱟᱞᱮ ᱥᱟᱠᱟᱢ ᱱᱤᱭᱩᱡᱽ ᱨᱮ ᱥᱟᱱᱟᱢ ᱫᱤᱥᱚᱢ ᱦᱚᱲ ᱠᱷᱚᱵᱚᱨ ᱠᱚ ᱟᱸᱡᱚᱢᱮᱫ ᱛᱟᱦᱮᱸᱫ᱾ ᱛᱮᱦᱮᱧ ᱫᱤᱥᱚᱢ ᱦᱚᱲ ᱠᱚ ᱞᱟᱹᱜᱤᱫ, ᱡᱟᱦᱟᱸ ᱥᱟᱱᱟᱢ ᱧᱮᱧᱮᱞᱤᱭᱟᱹ ᱠᱚ ᱞᱟᱹᱜᱤᱫ ᱪᱮᱫ ᱢᱮᱥᱮᱡᱽ ᱵᱤᱱ ᱫᱚᱦᱚᱭᱟ ᱞᱟᱥᱴ ᱨᱮ? ᱫᱤᱥᱚᱢ ᱦᱚᱲ ᱠᱚ ᱞᱟᱹᱜᱤᱫ ᱛᱮ ᱱᱚᱣᱟ ᱢᱩᱪᱟᱹᱫ ᱨᱮ ᱱᱚᱣᱟ ᱜᱮᱞᱤᱧ ᱩᱭᱦᱟᱹᱨᱟ, ᱡᱮ ᱟᱹᱞᱤᱧ ᱦᱚᱸᱞᱤᱧ ᱟᱸᱡᱚᱢ ᱟᱹᱰᱤᱜᱟᱱ ᱠᱟᱛᱷᱟ ᱫᱤᱥᱚᱢ ᱠᱷᱚᱱ, ᱡᱮ ᱥᱟᱸᱜᱮ ᱦᱚᱲ ᱢᱟᱱᱮ ᱜᱟᱨᱰᱤᱭᱟᱱ ᱠᱚ ᱡᱟᱦᱟᱸ ᱢᱟᱱᱮ ᱦᱤᱫᱤᱡ ᱛᱟᱠᱚ ᱢᱮᱱᱟᱜᱼᱟ, ᱡᱟᱦᱟᱸ ᱢᱟᱱᱮ ᱰᱟᱣᱩᱴ ᱱᱟᱦᱟᱜ ᱵᱟᱝ ᱢᱮᱱᱟᱜᱼᱟ, ᱵᱟ ᱥᱚᱱᱫᱮᱦᱚ ᱢᱮᱱᱟᱜᱼᱟ, ᱡᱮ ᱥᱟᱱᱛᱟᱲ ᱛᱮ ᱚᱞ ᱠᱟᱛᱮ ᱫᱚ ᱪᱮᱫ ᱮᱢ ᱪᱤᱠᱟᱹᱭᱟ? ᱥᱟᱱᱛᱟᱲ ᱛᱮ ᱚᱞ ᱠᱟᱛᱮ ᱪᱮᱫ ᱧᱟᱢᱚᱜᱼᱟ? ᱱᱚᱝᱠᱟ ᱦᱚᱸᱠᱚ ᱞᱟᱹᱭᱟ᱾ ᱟᱫᱚ ᱟᱯᱮ ᱡᱟᱦᱟᱸᱭ ᱠᱚ ᱢᱟᱱᱮ ᱠᱷᱟᱴᱚ ᱩᱭᱦᱟᱹᱨ ᱯᱮ ᱫᱚᱦᱚ ᱟᱠᱟᱫᱼᱟ, ᱡᱟᱦᱟᱸᱭ ᱠᱚ ᱵᱟᱯᱮ ᱵᱟᱰᱟᱭᱟ, ᱩᱱᱠᱩ ᱠᱚᱦᱚᱸ ᱛᱮᱦᱮᱧ ᱵᱩᱡᱷᱟᱹᱜ ᱯᱮ ᱱᱚᱣᱟ ᱵᱟᱞᱮ ᱥᱟᱠᱟᱢ ᱱᱤᱭᱩᱡᱽ ᱢᱟᱫᱽᱫᱷᱚᱢ ᱛᱮ ᱡᱮ ᱥᱟᱱᱛᱟᱲᱟᱜ ᱡᱟᱦᱟᱸ ᱯᱟᱹᱨᱥᱤ ᱟᱨ ᱵᱟᱝ ᱚᱞᱪᱤᱠᱤ ᱫᱚ ᱞᱟᱦᱟᱜ ᱨᱮ ᱢᱮᱱᱟᱜᱼᱟ᱾ ᱟᱨ ᱟᱹᱰᱤᱜᱟᱱ ᱚᱯᱚᱨᱪᱩᱱᱤᱴᱤ ᱢᱮᱱᱟᱜᱼᱟ᱾ ᱱᱚᱝᱠᱟ ᱥᱟᱱᱛᱟᱲ ᱛᱮ ᱯᱟᱲᱦᱟᱣ ᱠᱟᱛᱮ ᱪᱮᱫ ᱤᱧ ᱧᱟᱢᱟ, ᱚᱱᱠᱟᱱ ᱠᱟᱛᱷᱟ ᱫᱚ ᱵᱟᱝ ᱠᱟᱱᱟ᱾ ᱥᱟᱱᱛᱟᱲ ᱛᱮᱢ ᱯᱟᱲᱦᱟᱣ ᱞᱮᱱᱠᱷᱟᱱ ᱯᱨᱚᱛᱷᱚᱢ ᱢᱟ ᱯᱟᱨᱥᱮᱱᱴᱮᱡᱽ ᱮᱢ ᱧᱟᱢᱟ, ᱫᱤᱛᱤᱭᱚ ᱢᱟ ᱪᱟᱹᱠᱨᱤ ᱢᱟᱲᱟᱝ ᱥᱮᱫ ᱟᱹᱰᱤᱜᱟᱱ ᱱᱟᱦᱟᱜ ᱚᱰᱚᱠᱚᱜ ᱠᱟᱱᱟ, ᱥᱟᱱᱛᱟᱲ ᱛᱮ ᱚᱞ ᱯᱟᱲᱦᱟᱣ ᱦᱚᱲ ᱪᱟᱹᱠᱨᱤ ᱱᱚᱠᱨᱤ ᱟᱹᱰᱤᱜᱟᱱ ᱠᱚ ᱧᱟᱢᱟ᱾ ᱟᱨ ᱱᱚᱣᱟ ᱥᱟᱸᱜᱮ ᱢᱟᱱᱮ ᱱᱚᱱ ᱥᱟᱱᱛᱟᱲ ᱠᱚᱦᱚᱸ ᱱᱤᱛᱚᱜ ᱡᱟᱦᱟᱸᱭ ᱠᱚ ᱠᱟᱹᱡ ᱥᱟᱱᱛᱟᱲ ᱛᱮ ᱚᱞ ᱠᱚᱠᱚ ᱜᱟᱱᱮᱜᱼᱟ, ᱨᱚᱲ ᱠᱚᱠᱚ ᱜᱟᱱᱮᱜᱼᱟ, ᱩᱱᱠᱩ ᱠᱚᱠᱚ ᱯᱟᱲᱦᱟᱜ ᱠᱟᱱᱟ, ᱥᱤᱴᱤ ᱠᱮᱜᱼᱟ ᱠᱚ᱾ ᱵᱤᱰᱤ ᱦᱚᱸ ᱱᱟᱦᱟᱜ ᱱᱤᱛᱚᱝ ᱡᱩᱫᱤ ᱟᱞᱮ ᱞᱮ ᱯᱨᱮᱥᱟᱨᱮᱜᱼᱟ, ᱵᱤᱰᱤ ᱦᱚᱸ ᱛᱟᱵᱚ ᱟᱵᱚ ᱢᱟᱱᱮ ᱵᱤᱰᱤ ᱞᱟᱹᱜᱤᱫ ᱡᱟᱦᱟᱸ ᱥᱤᱴᱤ ᱡᱟᱦᱟᱸ ᱞᱮᱠᱟ ᱚᱰᱚᱠ ᱠᱟᱱᱟ, ᱚᱱᱠᱟ ᱥᱟᱱᱛᱟᱲᱤ ᱛᱮ ᱟᱵᱚ ᱵᱤᱰᱤ ᱦᱚᱸ ᱯᱮᱰᱟᱜᱚᱡᱤ ᱱᱟᱦᱟᱜ ᱟᱵᱚ ᱯᱨᱮᱥᱟᱨᱮ ᱠᱟᱱᱟ ᱥᱴᱮᱴ ᱜᱚᱵᱷᱢᱮᱱᱴ, ᱟᱨ ᱚᱱᱟ ᱠᱚᱨᱟᱣᱮᱱ ᱠᱷᱟᱱ ᱱᱟᱦᱟᱜ ᱩᱱᱠᱩ ᱫᱤᱠᱩ ᱠᱚᱦᱚᱸ ᱠᱚ ᱠᱚᱨᱟᱣᱟ, ᱟᱵᱚ ᱱᱚᱣᱟ ᱥᱟᱱᱛᱟᱲ ᱠᱚᱦᱚᱸ ᱠᱚ ᱠᱚᱨᱟᱣᱟ ᱱᱟᱦᱟᱜ᱾ ᱮᱱᱠᱷᱟᱱ ᱩᱱᱠᱩ ᱱᱟᱦᱟᱜ ᱩᱱᱠᱩ ᱵᱷᱟᱜᱽ ᱠᱚ ᱦᱟᱛᱟᱣ ᱡᱚᱝᱟ, ᱩᱱ ᱡᱚᱦᱚᱜ ᱟᱵᱚ ᱠᱚᱭᱚᱜ ᱠᱟᱜᱼᱟ, ᱵᱟᱝᱟ ᱦᱟᱹᱱᱠᱩ ᱠᱚ ᱮᱲᱮ ᱠᱮᱫ ᱵᱚᱱᱟ ᱵᱚ ᱞᱟᱹᱭᱟ᱾ ᱟᱫᱚ ᱱᱚᱜᱼᱚᱭ OPSC ᱠᱚᱨᱮ ᱡᱟᱦᱟᱸ ᱱᱟᱦᱟᱜ ᱟᱵᱚ ᱱᱤᱛᱚᱜ ᱯᱨᱮᱥᱟᱨ ᱵᱚ ᱮᱢᱮᱜᱼᱟ ᱡᱮ ᱟᱯᱮ OPSC ᱨᱮᱦᱚᱸ ᱡᱟᱦᱟᱸ ᱥᱤᱵᱤᱞ ᱥᱟᱨᱵᱷᱤᱥ ᱨᱮᱦᱚᱸ ᱱᱟᱦᱟᱜ ᱟᱵᱚ ᱳᱰᱤᱥᱟ ᱨᱮ ᱡᱟᱦᱟᱸ OS ᱠᱚ ᱵᱟᱠᱷᱨᱟ ᱡᱟᱦᱟᱸ ᱦᱩᱭᱩᱜ ᱠᱟᱱᱟ, ᱚᱱᱟ ᱠᱚᱨᱮ ᱟᱵᱚ ᱤᱞᱮᱠᱴᱤᱵᱷ ᱠᱚ ᱤᱫᱤ ᱫᱟᱲᱮᱭᱟᱜᱼᱟ, ᱚᱱᱠᱟᱱᱟᱜ ᱯᱨᱮᱥᱟᱨ ᱦᱚᱸ ᱦᱩᱭᱩᱜ ᱠᱟᱱᱟ᱾ ᱟᱨ OPSC ᱨᱮ ᱨᱟᱹᱥᱠᱟᱹ ᱠᱟᱛᱷᱟ ᱫᱚ ᱱᱚᱣᱟ ᱠᱟᱱᱟ, ᱡᱟᱦᱟᱸ ᱞᱮᱠᱟ ᱠᱤᱪᱷᱩ ᱫᱤᱱ ᱢᱟᱲᱟᱝ ᱨᱮ ᱯᱳᱥᱴ ᱠᱚ ᱠᱨᱤᱭᱮᱴ ᱟᱠᱟᱫᱼᱟ, ᱢᱟᱱᱮ ᱞᱮᱠᱪᱟᱨ ᱱᱟᱦᱟᱜ ᱰᱤᱜᱽᱨᱤ ᱠᱚᱞᱮᱡᱽ ᱨᱮ ᱞᱮᱠᱪᱟᱨ, ᱜᱚᱵᱷᱢᱮᱱᱴ ᱠᱚᱞᱮᱡᱽ ᱨᱮ ᱡᱟᱦᱟᱸ ᱞᱮᱠᱟ MPC autonomous college ᱵᱟᱠᱷᱨᱟ ᱢᱤᱫᱴᱟᱝ ᱯᱳᱥᱴ ᱚᱰᱚᱠ ᱞᱮᱱᱟ, ᱯᱳᱥᱴ ᱢᱟ ᱵᱟᱭ ᱚᱰᱚᱠ ᱟᱠᱟᱱᱟ, ᱠᱨᱤᱭᱮᱴ ᱟᱠᱟᱫᱼᱟ ᱠᱚ, ᱟᱨ FM autonomous college ᱵᱟᱠᱷᱨᱟ ᱚᱰᱚᱠ ᱟᱠᱟᱱᱟ᱾ ᱚᱱᱠᱟᱜᱮ ᱢᱟᱲᱟᱝ ᱥᱮᱫ ᱧᱮᱞᱚᱜ ᱠᱟᱱᱟ ᱱᱟᱦᱟᱜ ᱯᱨᱟᱭᱵᱷᱮᱴ ᱠᱚᱞᱮᱡᱽ ᱠᱚᱨᱮ ᱦᱚᱸ ᱟᱵᱚ ᱢᱟᱱᱮ ᱞᱮᱠᱪᱟᱨ ᱵᱟᱠᱷᱨᱟ ᱱᱟᱦᱟᱜ OPSC ᱱᱟᱦᱟᱜ ᱟᱵᱚ ᱯᱳᱥᱴ ᱮ ᱠᱨᱤᱭᱮᱴᱟ ᱟᱨ ᱚᱰᱚᱠᱟ᱾ ᱚᱱᱟ ᱦᱤᱥᱟᱹᱵ ᱟᱯᱮ ᱡᱚᱛᱚ ᱦᱚᱲ ᱨᱮᱰᱤ ᱠᱚᱜ ᱯᱮ᱾ ᱟᱨ ᱠᱷᱟᱥ ᱠᱚᱨᱮ ᱜᱮ ᱡᱮᱦᱮᱛᱩ ᱱᱩᱠᱩ ᱡᱩᱱᱤᱭᱚᱨ ᱠᱚᱞᱮᱡᱽ ᱠᱚ ᱵᱟᱠᱷᱨᱟ ᱫᱚ ᱵᱤᱰᱤ ᱫᱚᱨᱠᱟᱨᱚᱜ ᱠᱟᱱᱟ, ᱦᱟᱭᱟᱨ ᱥᱮᱠᱮᱱᱰᱟᱨᱤ ᱩᱱᱠᱩ ᱢᱟ ᱦᱤᱥᱟᱹᱵᱮᱫ ᱠᱚ, ᱦᱟᱭᱟᱨ ᱥᱮᱠᱮᱱᱰᱟᱨᱤ ᱥᱠᱩᱞᱮ ᱦᱤᱥᱟᱹᱵᱮᱜᱼᱟ, ᱮᱱᱠᱷᱟᱱ ᱵᱤᱰᱤ ᱱᱤᱦᱟᱹᱛ ᱫᱚᱨᱠᱟᱨᱚᱜ ᱠᱟᱱᱟ᱾ ᱚᱱᱟ ᱦᱤᱥᱟᱹᱵ ᱟᱵᱚ ᱥᱟᱱᱛᱟᱲ ᱚᱞ ᱯᱟᱲᱦᱟᱣ ᱠᱚᱲᱟ ᱠᱩᱲᱤ ᱠᱚᱧ ᱱᱮᱦᱚᱨ ᱯᱮᱭᱟ ᱡᱮ ᱟᱯᱮ ᱫᱚ PG ᱠᱮᱜᱼᱟ ᱯᱮ ᱢᱟᱱᱮ ᱫᱚ ᱵᱤᱰᱤ ᱦᱚᱸ ᱟᱯᱮ ᱱᱤᱦᱟᱹᱛᱤ ᱠᱚᱨᱟᱣ ᱯᱟᱲᱟᱣ ᱯᱮᱭᱟ᱾ ᱟᱨ ᱡᱮᱦᱮᱛᱩ ᱟᱯᱮ ᱟᱨᱴᱥ ᱞᱟᱭᱤᱱ ᱯᱮ ᱪᱟᱞᱟᱣ ᱠᱟᱱᱟ, ᱚᱱᱟᱛᱮ ᱵᱤᱰᱤ ᱫᱚ ᱱᱤᱦᱟᱹᱛᱤ ᱡᱚᱛᱚ ᱠᱚᱲᱟ ᱠᱩᱲᱤᱭᱟᱜ ᱫᱚᱨᱠᱟᱨᱚᱜ ᱠᱟᱱᱟ᱾ ᱦᱮᱸ, ᱱᱚᱝᱠᱟᱱᱟᱜ ᱦᱚᱸ ᱧᱮᱞᱚᱜᱚᱜ ᱠᱟᱱ ᱛᱟᱦᱮᱸᱫ ᱛᱮᱦᱮᱧ ᱱᱚᱣᱟ ᱠᱚᱞᱮᱡᱽ ᱨᱮ ᱡᱟᱦᱟᱸ ᱠᱟᱛᱷᱟ ᱵᱤᱱ ᱫᱚᱦᱚᱭᱮᱫ ᱛᱟᱦᱮᱸᱫ, ᱛᱮᱦᱮᱧ ᱱᱚᱣᱟ ᱞᱮᱝᱜᱩᱭᱮᱡᱽ ᱪᱮᱛᱟᱱ ᱨᱮ ᱟᱨ ᱵᱟᱝ ᱛᱮᱦᱮᱧ ᱵᱷᱟᱥᱟ ᱪᱮᱛᱟᱱ ᱨᱮ ᱠᱷᱟᱴᱚ ᱫᱷᱟᱨᱟ ᱠᱟᱛᱷᱟ ᱵᱤᱱ ᱫᱚᱦᱚᱭᱟ᱾ ᱟᱪᱪᱷᱟ, ᱱᱚᱣᱟ ᱢᱩᱪᱟᱹᱫ ᱨᱮ ᱟᱹᱞᱤᱧ ᱟᱹᱵᱤᱱᱟᱜ ᱢᱟᱫᱽᱫᱷᱚᱢ ᱛᱮ ᱱᱚᱣᱟ ᱠᱟᱛᱷᱟ ᱞᱤᱧ ᱞᱟᱹᱭ ᱥᱚᱫᱚᱨᱟ ᱡᱮ ᱡᱟᱦᱟᱸᱭ ᱠᱚ ᱱᱟᱦᱟᱜ ᱦᱤᱡᱩᱜ ᱠᱟᱱ ᱥᱮᱥᱚᱱ ᱨᱮ 2024-25 ᱥᱮᱥᱚᱱ ᱨᱮ ᱡᱟᱦᱟᱸᱭ ᱠᱚ +3 ᱠᱚ ᱮᱰᱢᱤᱥᱚᱱᱚᱜ ᱠᱟᱱᱟ ᱯᱨᱚᱛᱷᱚᱢ ᱵᱚᱨᱥᱚ, ᱩᱱᱠᱩ ᱠᱚ ᱞᱟᱹᱜᱤᱫ ᱟᱹᱞᱤᱧ ᱱᱚᱣᱟ ᱜᱮ ᱢᱟᱱᱮ ᱢᱮᱥᱮᱡᱽ ᱛᱟᱦᱮᱱ ᱠᱟᱱᱟ ᱡᱮ ᱟᱯᱮ ᱟᱯᱞᱟᱭ ᱡᱚᱦᱚᱜ ᱱᱟᱦᱟᱜ ᱩᱭᱦᱟᱹᱨ ᱯᱮ, ᱟᱯᱮ ᱡᱟᱦᱟᱸ ᱨᱮᱜᱮ ᱚᱱᱞᱟᱭᱤᱱ ᱨᱮᱯᱮ ᱟᱯᱞᱟᱭᱮᱜᱼᱟ ᱵᱟᱝ ᱱᱤᱡᱮ ᱯᱮ ᱟᱯᱞᱟᱭᱮᱜᱼᱟ, ᱚᱸᱰᱮ ᱱᱟᱦᱟᱜ ᱚᱯᱥᱚᱱ ᱟᱯᱞᱟᱭ ᱡᱚᱦᱚᱜ ᱱᱟᱦᱟᱜ ᱢᱚᱫᱚᱨ ᱴᱚᱝ ᱢᱮᱱᱛᱮ ᱢᱤᱫᱴᱟᱝ ᱠᱟᱛᱷᱟ ᱛᱟᱦᱮᱱ ᱠᱟᱱᱟ᱾ ᱟᱨ ᱢᱚᱫᱚᱨ ᱴᱚᱝ ᱠᱟᱛᱷᱟ ᱡᱟᱦᱟᱸ ᱛᱟᱦᱮᱱ ᱠᱟᱱᱟ, ᱚᱱᱟ ᱢᱚᱫᱚᱨ ᱴᱚᱝ ᱚᱸᱰᱮ ᱚᱯᱥᱚᱱ ᱢᱤᱫᱴᱟᱝ ᱛᱟᱦᱮᱱᱟ ᱱᱟᱦᱟᱜ, ᱚᱱᱟ ᱟᱯᱮ ᱥᱤᱞᱮᱠᱴ ᱯᱮ, ᱥᱟᱱᱛᱟᱲᱤ ᱟᱯᱮ ᱚᱸᱰᱮ ᱮᱢ ᱯᱮ, ᱢᱤᱫᱴᱟᱝ ᱢᱮᱱᱟᱜᱼᱟ ᱚᱸᱰᱮ ᱫᱚ ᱚᱞᱨᱮᱰᱤ ᱚᱯᱥᱚᱱ ᱨᱮ ᱥᱟᱱᱛᱟᱲᱤ ᱢᱮᱱᱟᱜᱼᱟ᱾ ᱟᱨ ᱨᱤᱞᱤᱡᱚᱱ ᱡᱟᱦᱟᱸ ᱱᱟᱦᱟᱜ ᱮ ᱢᱮᱱᱮᱫᱼᱟ, ᱨᱤᱞᱤᱡᱚᱱ ᱠᱟᱛᱷᱟ ᱦᱚᱸ ᱢᱮᱱᱟᱜᱼᱟ, ᱚᱸᱰᱮ ᱫᱚ ᱚᱫᱚᱨᱥ ᱢᱮᱱᱟᱜᱼᱟ, ᱚᱫᱚᱨᱥ ᱟᱯᱮ ᱥᱤᱞᱮᱠᱥᱚᱱ ᱯᱮ, ᱟᱨ ᱚᱫᱚᱨᱥ ᱡᱩᱫᱤ ᱥᱟᱵ ᱠᱚᱞᱚᱢ ᱮ ᱮᱢᱟ ᱯᱮ ᱠᱟᱱᱟ, ᱮᱱᱠᱷᱟᱱ ᱫᱚ ᱟᱯᱮ ᱥᱟᱨᱱᱟ ᱦᱚᱸ ᱚᱸᱰᱮ ᱯᱮ ᱚᱞᱟ᱾ ᱟᱨ ᱱᱤᱭᱟᱹ ᱠᱟᱛᱷᱟ ᱜᱮ ᱱᱟᱦᱟᱜ ᱢᱮᱱ ᱠᱟᱛᱷᱟ ᱫᱚ᱾ ᱟᱨ ᱢᱚᱫᱚᱨ ᱴᱚᱝ ᱠᱟᱛᱷᱟ ᱫᱚ ᱱᱚᱣᱟ ᱠᱟᱱᱟ, ᱢᱚᱫᱚᱨ ᱴᱚᱝ ᱠᱟᱛᱷᱟ ᱨᱮ ᱟᱹᱰᱤᱜᱟᱱ ᱦᱚᱲ ᱢᱟᱱᱮ ᱵᱟᱠᱚ ᱵᱩᱡᱷᱟᱹᱣᱟ ᱢᱚᱫᱚᱨ ᱴᱚᱝ ᱫᱚ ᱪᱮᱫ ᱠᱟᱱᱟ, ᱵᱟᱝ ᱢᱟᱛᱨᱩᱵᱷᱟᱥᱟ ᱫᱚ ᱪᱮᱫ ᱠᱟᱱᱟ, ᱟᱹᱰᱤᱜᱟᱱ ᱦᱚᱲ ᱵᱟᱠᱚ ᱵᱩᱡᱷᱟᱹᱣᱟ᱾ ᱢᱟᱛᱨᱩᱵᱷᱟᱥᱟ ᱫᱚ ᱚᱱᱟ ᱠᱟᱱᱟ, ᱡᱟᱱᱟᱢ ᱠᱷᱚᱱ ᱡᱟᱦᱟᱸᱢ ᱪᱮᱫᱚᱜᱼᱟ, ᱵᱟᱝ ᱡᱟᱦᱟᱸ ᱡᱟᱹᱛᱤ ᱨᱮᱢ ᱡᱟᱱᱟᱢᱚᱜᱼᱟ, ᱵᱟᱝ ᱟᱭᱳ ᱜᱤᱫᱽᱨᱟᱹ ᱠᱷᱚᱱ ᱡᱟᱦᱟᱸ ᱵᱷᱟᱥᱟᱭ ᱪᱮᱫ ᱢᱮᱭᱟ, ᱟᱭᱳ ᱡᱟᱦᱟᱸ ᱟᱲᱟᱝ ᱮ ᱪᱮᱫ ᱢᱮᱭᱟ, ᱚᱱᱟ ᱟᱲᱟᱝ ᱜᱮ ᱟᱭᱳ ᱟᱲᱟᱝ, ᱵᱟᱝ ᱢᱚᱫᱚᱨ ᱴᱚᱝ, ᱵᱟ ᱢᱟᱛᱨᱩᱵᱷᱟᱥᱟ ᱠᱚ ᱢᱮᱛᱟᱜᱟᱜᱼᱟ᱾ ᱚᱱᱟᱛᱮ ᱟᱯᱮ ᱡᱟᱱᱟᱢ ᱠᱷᱚᱱ ᱡᱟᱦᱟᱸ ᱵᱷᱟᱥᱟ ᱯᱮ ᱪᱮᱫ ᱟᱠᱟᱱᱟ, ᱟᱭᱳ ᱡᱟᱱᱟᱢ ᱠᱟᱛᱮ ᱡᱟᱦᱟᱸ ᱮᱦᱚᱵ ᱠᱷᱚᱱ ᱵᱷᱟᱥᱟᱭ ᱪᱮᱫ ᱟᱠᱟᱫ ᱯᱮᱭᱟ, ᱚᱱᱟ ᱵᱷᱟᱥᱟ ᱡᱟᱦᱟᱸ ᱯᱮ ᱵᱩᱡᱷᱟᱹᱜ ᱠᱟᱱᱟ, ᱥᱟᱸᱜᱮ ᱛᱮ ᱟᱵᱚ ᱥᱟᱱᱛᱟᱲ ᱠᱚᱫᱚ ᱥᱟᱱᱛᱟᱲ ᱨᱮᱠᱚ ᱡᱟᱱᱟᱢ ᱟᱠᱟᱱᱟ, ᱡᱮᱦᱮᱛᱩ ᱟᱭᱳ ᱦᱚᱸ ᱥᱟᱱᱛᱟᱲ ᱠᱟᱱ ᱜᱮᱭᱟ ᱠᱚ, ᱚᱱᱟᱛᱮ ᱜᱤᱫᱽᱨᱟᱹ ᱠᱷᱚᱱ ᱩᱱᱠᱩ ᱫᱚ ᱟᱭᱳ ᱟᱭᱳ, ᱫᱟᱠᱟ ᱫᱟᱠᱟ ᱥᱟᱱᱛᱟᱲ ᱛᱮᱜᱮ ᱨᱚᱲ ᱠᱚ ᱪᱮᱫ ᱟᱠᱟᱱᱟ ᱩᱱᱠᱩ, ᱚᱱᱟᱛᱮ ᱟᱯᱮᱭᱟᱜ ᱢᱚᱫᱚᱨ ᱴᱚᱝ ᱫᱚ ᱥᱟᱱᱛᱟᱲᱤ ᱠᱟᱱᱟ᱾ ᱚᱱᱟᱛᱮ ᱟᱯᱮ ᱚᱸᱰᱮ ᱢᱚᱫᱚᱨ ᱴᱚᱝ ᱨᱮᱫᱚ ᱥᱟᱱᱛᱟᱲᱤ ᱛᱮ ᱱᱟᱦᱟᱜ ᱥᱤᱞᱮᱠᱴ ᱯᱮ, ᱤᱱᱟᱹᱜᱮ ᱱᱟᱦᱟᱜ ᱢᱩᱪᱟᱹᱫ ᱠᱟᱛᱷᱟ ᱫᱚ᱾ ᱢᱟ ᱛᱚᱵᱮ ᱟᱹᱰᱤ ᱟᱹᱰᱤ ᱟᱹᱵᱤᱱ ᱦᱚᱸ ᱥᱟᱨᱦᱟᱣ᱾